ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱟᱹᱰᱤ ᱫᱤᱱ ᱵᱟᱲᱜᱮ ᱠᱚ ᱥᱮᱫ ᱵᱚᱞᱚ ᱵᱟᱝ ᱦᱩᱭ ᱟᱠᱟᱱᱟ᱾ ᱫᱮᱞᱟ ᱵᱚᱱ ᱵᱟᱲᱜᱮ ᱠᱚᱨᱮ ᱪᱮᱫ ᱠᱚ ᱪᱤᱠᱟᱹ ᱟᱠᱟᱱᱟ ᱧᱮᱞ ᱵᱟᱲᱟᱭᱟᱵᱚᱱ᱾ ᱟᱨ ᱪᱮᱫ ᱠᱚ ᱜᱷᱟᱥ ᱟᱠᱟᱱᱟ ᱵᱟᱝ ᱜᱷᱟᱥ ᱟᱠᱟᱱᱟ, ᱪᱮᱫ ᱠᱚ ᱵᱟᱦᱟ ᱟᱠᱟᱱᱟ ᱵᱟᱝ ᱵᱟᱦᱟ ᱟᱠᱟᱱᱟ, ᱫᱮᱞᱟ ᱛᱮᱦᱮᱧ ᱫᱚ ᱵᱟᱲᱜᱮᱧ ᱫᱮᱠᱷᱟᱣ ᱟᱯᱮ ᱠᱟᱱᱟ᱾ ᱛᱮᱦᱮᱧ ᱱᱚᱣᱟ ᱦᱩᱰᱤᱧ ᱢᱟᱪᱷᱟ ᱵᱞᱚᱜ ᱨᱮ ᱡᱚᱛᱚ ᱦᱚᱲᱤᱧ ᱫᱮᱠᱷᱟᱣ ᱫᱟᱲᱮ ᱟᱯᱮᱭᱟ ᱪᱮᱫ ᱠᱚ ᱵᱟᱲᱜᱮ ᱠᱚᱨᱮᱱᱟᱜ ᱦᱟᱞᱟᱛ ᱢᱮᱱᱟᱜᱼᱟ᱾ ᱟᱨ ᱫᱮᱞᱟ ᱵᱚᱱ, ᱱᱚᱣᱟ ᱫᱚ ᱠᱟᱜᱚᱡᱤ ᱵᱟᱦᱟ ᱠᱟᱱᱟ᱾ ᱱᱚᱰᱮ ᱫᱚ ᱢᱤᱫᱴᱟᱝ ᱫᱟᱨᱮ ᱨᱮᱜᱮ ᱦᱳᱣᱟᱭᱤᱴ ᱯᱤᱝᱠ ᱵᱟᱦᱟᱜᱼᱟ᱾ ᱟᱨ ᱱᱚᱛᱮ ᱫᱚ ᱫᱮᱵᱽᱫᱟᱨᱩ ᱫᱟᱨᱮ ᱢᱮᱱᱟᱜ ᱟᱹᱱᱤᱡ᱾ ᱟᱨ ᱱᱚᱰᱮ ᱫᱚ ᱚᱲᱮᱡ ᱟᱠᱟᱱᱟ, ᱟᱹᱰᱤ ᱜᱟᱱ ᱢᱮᱨᱚᱢ ᱠᱚ ᱵᱚᱞᱚᱭᱮᱱᱟ᱾ ᱚᱱᱟ ᱢᱮᱨᱚᱢ ᱵᱚᱞᱚ ᱠᱷᱟᱹᱛᱤᱨ ᱛᱮ ᱱᱚᱰᱮ ᱢᱤᱫᱴᱟᱝ ᱨᱟᱡᱽᱜᱚᱲ ᱵᱟᱦᱟ ᱫᱟᱨᱮ ᱨᱚᱦᱚᱭ ᱦᱩᱭ ᱞᱮᱱᱟ, ᱱᱚᱣᱟ ᱦᱚᱸ ᱢᱮᱨᱚᱢ ᱠᱚ ᱡᱚᱢ ᱴᱷᱩᱱᱜᱟᱹᱫ ᱟᱠᱟᱜᱼᱟ᱾ ᱫᱟᱭᱟ ᱜᱮᱢ ᱵᱩᱡᱷᱟᱹᱣᱟ ᱱᱚᱰᱮ ᱢᱮᱨᱚᱢ᱾ ᱟᱨ ᱱᱚᱣᱟ ᱡᱷᱚᱨᱠᱟ ᱨᱮ ᱮᱞᱳᱵᱮᱨᱟ ᱫᱟᱨᱮ ᱴᱷᱤᱠ ᱴᱷᱟᱠ ᱜᱮ ᱢᱮᱱᱟᱜᱼᱟ, ᱫᱟᱜ ᱠᱚ᱾ ᱟᱨ ᱱᱚᱣᱟ ᱫᱟᱨᱮ ᱦᱚᱸ ᱴᱷᱤᱠ ᱴᱷᱟᱠ ᱜᱮ ᱢᱮᱱᱟᱜᱼᱟ, ᱱᱟᱯᱟᱭ ᱜᱮᱭᱟ, ᱟᱹᱰᱤ ᱪᱮᱦᱨᱟ᱾ ᱱᱚᱣᱟ ᱦᱚᱸ ᱱᱟᱹᱲᱤ ᱤᱫᱤᱜ ᱠᱟᱱᱟ ᱪᱮᱛᱟᱱ ᱥᱮᱱ ᱨᱟᱠᱟᱵ ᱞᱟᱹᱜᱤᱫ᱾ ᱟᱨ ᱱᱚᱝᱠᱟ ᱛᱮᱫᱚ ᱟᱹᱰᱤᱜᱟᱱ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱵᱨᱚᱦᱢᱚ ᱠᱚᱢᱚᱞ, ᱮᱞᱳᱵᱮᱨᱟ, ᱱᱚᱝᱠᱟᱛᱮ ᱢᱮᱱᱟᱜᱼᱟ ᱠᱟᱠᱴᱚᱥ, ᱛᱩᱲᱟᱹ᱾ ᱫᱮᱞᱟ ᱵᱚᱱ ᱚᱱᱟ ᱵᱨᱚᱦᱢᱚ ᱠᱚᱢᱚᱞ ᱟᱨ ᱢᱤᱫᱴᱷᱮᱱ ᱢᱮᱱᱟᱜ ᱤᱧ ᱫᱮᱠᱷᱟᱣ ᱟᱯᱮ ᱠᱟᱱᱟ᱾ ᱚᱱᱟ ᱱᱤᱛᱚᱜ ᱵᱟᱦᱟ ᱟᱠᱟᱱᱟ ᱵᱟᱨᱭᱟ, ᱥᱟᱠᱟᱢ ᱠᱷᱚᱱ ᱵᱟᱨᱭᱟ ᱵᱟᱦᱟ ᱩᱰᱩᱠ ᱠᱟᱱᱟ᱾ ᱟᱨ ᱢᱤᱫ ᱫᱷᱟᱣ ᱵᱟᱦᱟ ᱞᱮᱱᱟ, ᱢᱮᱱᱠᱷᱟᱱ ᱥᱤᱛᱩᱝ ᱡᱟᱹᱥᱛᱤ ᱛᱟᱦᱮᱸ ᱞᱮᱱᱟ, ᱵᱟᱦᱨᱮ ᱨᱮ ᱢᱮᱱᱟᱜᱼᱟ ᱛᱚ, ᱚᱱᱟ ᱫᱚ ᱯᱩᱨᱟᱹ ᱤᱭᱟᱹᱭᱮᱱᱟ, ᱜᱚᱥᱚᱭᱮᱱᱟ, ᱡᱷᱟᱨᱟᱭᱮᱱᱟ᱾ ᱟᱨ ᱱᱤᱛᱚᱜ ᱟᱨ ᱵᱟᱨᱭᱟ ᱵᱟᱦᱟ ᱟᱠᱟᱱᱟ, ᱫᱮᱞᱟᱧ ᱫᱮᱠᱷᱟᱣ ᱟᱯᱮ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱨᱚᱦᱢᱚ ᱠᱚᱢᱚᱞ, ᱡᱟᱦᱟᱸ ᱠᱮᱫᱟᱨᱱᱟᱛᱷ ᱨᱮ ᱧᱟᱢᱚᱜᱼᱟ᱾ ᱚᱸᱰᱮ ᱠᱷᱚᱱ ᱜᱮ ᱱᱚᱜᱼᱚᱭ ᱥᱟᱠᱟᱢ ᱪᱮᱛᱟᱱ ᱨᱮᱵᱚᱱ ᱧᱮᱞ ᱫᱟᱲᱮᱭᱟᱜᱼᱟ, ᱱᱚᱜᱼᱚᱭ ᱥᱟᱠᱟᱢ ᱪᱮᱛᱟᱱ ᱨᱮ ᱵᱟᱨᱭᱟ ᱵᱟᱦᱟ ᱩᱰᱩᱠ ᱠᱟᱱᱟ᱾ ᱥᱟᱠᱟᱢ ᱪᱮᱛᱟᱱ ᱨᱮ ᱱᱚᱣᱟ ᱫᱚ ᱵᱟᱦᱟᱜᱼᱟ ᱟᱨ ᱵᱟᱦᱟ ᱪᱮᱛᱟᱱ ᱨᱮ ᱥᱟᱠᱟᱢᱚᱜᱼᱟ, ᱚᱸᱰᱮ ᱠᱷᱚᱱ ᱜᱮ ᱫᱟᱨᱮᱜ ᱟᱹᱱᱤᱡ᱾ ᱫᱮᱞᱟ ᱵᱚᱱ, ᱱᱚᱜᱼᱚᱭ ᱛᱚᱵᱚᱱ ᱧᱮᱞ ᱠᱮᱜᱼᱟ ᱵᱚᱱ᱾ ᱟᱨ ᱱᱤᱛᱚᱜ ᱫᱚ ᱵᱟᱲᱜᱮ ᱵᱚᱱ ᱵᱚᱞᱚ ᱟᱠᱟᱱᱟ, ᱱᱚᱝᱠᱟ ᱞᱟᱴᱟ ᱟᱠᱟᱱᱟ᱾ ᱚᱸᱰᱮ ᱫᱚ ᱵᱮᱸᱜᱟᱲ ᱫᱟᱨᱮ ᱨᱚᱦᱚᱭ ᱦᱩᱭ ᱞᱮᱱᱟ, ᱱᱤᱛᱚᱜ ᱵᱮᱸᱜᱟᱲ ᱥᱤᱫ ᱤᱫᱤᱭᱮᱱᱟ, ᱟᱹᱰᱤ ᱠᱚᱢ ᱠᱚᱢ ᱜᱮ ᱡᱚᱜ ᱠᱟᱱᱟ, ᱱᱚᱜᱼᱚᱭ ᱵᱟᱨᱭᱟ ᱯᱮᱭᱟ ᱡᱚ ᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱥᱩᱨ ᱨᱮᱜᱮ ᱵᱟᱨᱭᱟ ᱯᱷᱩᱴᱠᱩᱲᱤ ᱫᱟᱨᱮ ᱛᱟᱦᱮᱸ ᱞᱮᱱᱟ, ᱱᱚᱜᱼᱚᱭ ᱫᱟᱨᱮ ᱠᱟᱱᱟ, ᱠᱟᱞᱚᱢ ᱥᱟᱛᱚᱢ ᱛᱮᱫᱚ ᱡᱚᱜᱼᱟ ᱱᱟᱦᱟᱜ, ᱵᱟᱦᱟᱜᱼᱟ, ᱢᱮᱱᱫᱚ ᱵᱟᱦᱟᱜᱼᱟ ᱟᱨ ᱠᱟᱹᱴᱤᱡ ᱥᱮᱬᱟᱜᱼᱟ᱾ ᱱᱚᱣᱟ ᱢᱟ ᱵᱷᱩᱨᱥᱩᱝᱜᱟ ᱠᱟᱱᱟ, ᱠᱚᱨᱤᱛᱟ ᱯᱟᱛᱟ ᱠᱟᱱᱟ᱾ ᱟᱨ ᱱᱚᱣᱟ ᱥᱟᱭᱤᱰ ᱨᱮᱜᱮ ᱚᱱᱟ ᱫᱟᱨᱮ ᱞᱤᱧ ᱨᱚᱦᱚᱭ ᱞᱟᱜᱼᱟ, ᱢᱮᱱᱫᱚ ᱵᱮᱫᱽᱱᱟ ᱫᱟᱨᱮ ᱫᱟᱫᱟ ᱛᱟᱹᱞᱤᱧ᱾ ᱱᱚᱜᱼᱚᱭ ᱡᱚ ᱠᱟᱱᱟ ᱵᱮᱫᱽᱱᱟ, ᱚᱠᱟ ᱞᱮᱠᱟ ᱱᱚᱣᱟ ᱫᱤᱱ ᱜᱮ ᱡᱚᱢ ᱦᱩᱭᱩᱜᱼᱟ, ᱢᱟᱭᱟᱢ ᱠᱚ ᱠᱟᱹᱴᱤᱡ ᱵᱟᱲᱦᱟᱣ ᱧᱚᱜ ᱦᱩᱭᱩᱜᱼᱟ ᱟᱹᱱᱤᱡ᱾ ᱟᱹᱰᱤ ᱛᱷᱚᱯᱮ ᱛᱷᱚᱯᱮ ᱡᱚ ᱠᱟᱱᱟ, ᱜᱚᱴᱟ ᱜᱟᱱ ᱵᱚᱱ ᱧᱮᱞ ᱫᱟᱲᱮᱭᱟᱜ ᱠᱟᱱ ᱜᱮᱭᱟ, ᱜᱚᱴᱟ ᱯᱟᱥᱴᱟ ᱜᱮ ᱡᱚ ᱠᱟᱱᱟ᱾ ᱱᱚᱣᱟ ᱯᱟᱥᱴᱟ ᱱᱚᱜᱼᱚᱭ ᱱᱚᱝᱠᱟ ᱡᱚ ᱠᱟᱱᱟ᱾ ᱫᱮᱞᱟ ᱵᱚᱱ ᱱᱚᱣᱟ ᱠᱚᱵᱚᱱ ᱧᱮᱞ ᱥᱟᱸᱜᱮ ᱠᱟᱜᱼᱟ᱾ ᱟᱨ ᱱᱚᱜᱼᱚ ᱱᱚᱝᱠᱟ ᱵᱟᱲᱜᱮ ᱢᱟ ᱯᱩᱨᱟᱹ ᱞᱟᱴᱟ ᱟᱠᱟᱱᱟ, ᱟᱨ ᱥᱟᱯᱷᱟ ᱦᱩᱭᱟᱹᱧᱟ᱾ ᱟᱨ ᱤᱱᱟᱹ ᱫᱤᱱ ᱵᱟᱲᱜᱮ ᱵᱟᱹᱧ ᱵᱚᱞᱚ ᱞᱮᱱᱟ, ᱟᱨ ᱵᱟᱲᱜᱮ ᱦᱚᱸ ᱵᱟᱹᱧ ᱧᱮᱞ ᱞᱟᱜᱼᱟ, ᱮᱴᱟᱜ ᱠᱟᱹᱢᱤ ᱠᱚᱨᱮ ᱠᱟᱹᱡ ᱵᱮᱥᱛᱚ ᱛᱟᱦᱮᱸ ᱦᱩᱭᱱᱟ, ᱚᱱᱟᱛᱮ ᱵᱟᱹᱧ ᱧᱮᱞ ᱫᱟᱲᱮᱭᱟᱫᱟ᱾ ᱟᱨ ᱱᱚᱜᱼᱚ ᱱᱚᱝᱠᱟ ᱞᱟᱴᱟ ᱵᱟᱲᱟ ᱟᱠᱟᱱᱟ, ᱧᱮᱞᱮᱫ ᱜᱮᱭᱟ ᱯᱮ᱾ ᱫᱮᱞᱟ ᱵᱚᱱ ᱟᱨ ᱢᱤᱫᱴᱮᱱ ᱫᱮᱠᱷᱟᱣ ᱟᱯᱮ ᱠᱟᱱᱟ, ᱪᱟᱞᱟᱣ ᱞᱮᱱ ᱜᱮ᱾ ᱟᱨ ᱱᱤᱛᱚᱜ ᱫᱚ ᱱᱚᱰᱮ ᱥᱮᱴᱮᱨ ᱦᱩᱭ ᱟᱠᱟᱱᱟ ᱵᱟᱹᱲ ᱫᱟᱨᱮ, ᱡᱟᱦᱟᱸ ᱨᱮᱵᱚᱱ ᱨᱚᱦᱚᱭ ᱞᱮᱫᱼᱟ, ᱵᱟᱹᱲ ᱫᱟᱨᱮ ᱠᱟᱱᱟ᱾ ᱱᱚᱰᱮ ᱢᱟ ᱡᱷᱤᱸᱜᱟᱹ ᱜᱮ ᱥᱚᱠᱛᱚ ᱡᱚ ᱠᱟᱱᱟ, ᱵᱟᱝᱟ, ᱡᱷᱤᱸᱜᱟᱹ ᱫᱚ ᱵᱟᱝ ᱠᱟᱱᱟ, ᱡᱷᱤᱸᱜᱟᱹ ᱞᱮᱠᱟ ᱧᱮᱞᱚᱜ ᱠᱟᱱᱟ, ᱢᱮᱱᱠᱷᱟᱱ ᱰᱚᱰᱚ ᱪᱚᱠᱟᱜ ᱠᱟᱱᱟ᱾ ᱱᱚᱣᱟ ᱫᱚ ᱦᱚᱲᱢᱚ ᱜᱟᱥᱟᱣ ᱨᱮᱦᱚᱸ ᱟᱹᱰᱤ ᱜᱟᱱ ᱜᱟᱱᱚᱜᱼᱟ, ᱢᱮᱱᱠᱷᱟᱱ ᱚᱱᱟ ᱠᱷᱚᱱ ᱡᱟᱹᱥᱛᱤ ᱢᱟ ᱱᱚᱰᱮ ᱰᱚᱰᱚ ᱫᱟᱨᱮ ᱡᱚ ᱠᱟᱱᱟ᱾ ᱟᱨ ᱱᱚᱰᱮ ᱫᱚ ᱱᱟᱹᱲᱤ ᱠᱟᱱᱟ ᱟᱹᱰᱤ ᱥᱚᱠᱛᱚ, ᱵᱟᱹᱲ ᱫᱟᱨᱮ ᱫᱚ ᱵᱟᱝ ᱫᱟᱨᱮᱜᱼᱟ ᱱᱚᱰᱮ ᱫᱚ᱾ ᱟᱨ ᱪᱮᱫ ᱤᱧ ᱨᱚᱦᱚᱭ ᱞᱮᱫᱼᱟ ᱤᱧ ᱦᱚᱸ ᱵᱟᱹᱧ ᱵᱟᱲᱟᱭᱟ᱾ ᱱᱚᱰᱮ ᱫᱚ ᱯᱩᱨᱟᱹ ᱞᱟᱴᱟ